ᱠᱟᱱᱟ ᱵᱟᱦᱟ ᱤᱫᱤ᱾ ᱛᱮᱦᱮᱧ ᱫᱚᱞᱮ ᱥᱟᱹᱨᱫᱤᱜᱼᱟ, ᱦᱚᱞᱟ ᱞᱮ ᱩᱢ ᱟᱠᱟᱱᱟ, ᱛᱮᱦᱮᱧ ᱫᱚᱞᱮ ᱵᱚᱸᱜᱟᱭᱟ ᱟᱨᱠᱤ᱾ ᱟᱨ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱵᱟᱦᱟ ᱠᱚ ᱚᱠᱟ ᱞᱮᱠᱟ, ᱪᱮᱫ ᱵᱟᱦᱟ ᱠᱚᱞᱮ ᱧᱟᱢ ᱮᱫᱟ ᱦᱟᱸᱜ᱾ ᱟᱨ ᱥᱟᱨᱡᱚᱢ ᱵᱟᱦᱟ ᱟᱨ ᱢᱟᱛᱠᱚᱢ ᱵᱟᱦᱟ ᱠᱚ ᱤᱫᱤᱭᱟ ᱞᱟᱹᱭ ᱟᱠᱚ᱾ ᱟᱨ ᱥᱟᱨᱡᱚᱢ ᱪᱮᱫ ᱞᱮᱠᱟ ᱵᱟᱦᱟ ᱟᱠᱟᱱᱟ, ᱧᱮᱞ ᱞᱮᱜᱮ ᱵᱚᱱ᱾ ᱟᱨ ᱛᱤᱭᱳᱜ ᱫᱟᱲᱮᱭᱟᱜ ᱵᱚᱱ ᱛᱤᱱᱟᱹᱜ ᱪᱚᱴ ᱠᱚᱨᱮ ᱢᱮᱱᱟᱜᱼᱟ, ᱛᱤᱭᱳᱜ ᱫᱟᱲᱮᱭᱟᱜ ᱠᱟᱱᱟ ᱵᱚᱱ ᱥᱮ ᱵᱟᱝ ᱦᱟᱸᱜ᱾ ᱟᱨ ᱛᱤᱭᱳᱜ ᱫᱚᱵᱚᱱ ᱛᱤᱭᱳᱜ ᱜᱮᱭᱟ ᱦᱟᱸᱜ, ᱦᱮᱡ ᱠᱟᱱᱟᱞᱮ ᱯᱮ ᱦᱚᱲ᱾ ᱪᱮᱞᱮᱭᱟ, ᱛᱤᱱᱟᱹᱜ ᱪᱚᱴ ᱨᱮ ᱪᱮᱫ ᱞᱮᱠᱟ ᱵᱟᱦᱟ ᱟᱠᱟᱱᱟ? ᱟᱹᱰᱤ ᱪᱚᱴ ᱨᱮ ᱵᱟᱝ? ᱟᱨ ᱡᱟᱦᱟᱸᱭ ᱠᱚ ᱥᱟᱨᱡᱚᱢ ᱵᱟᱦᱟ ᱵᱟᱯᱮ ᱧᱮᱞ ᱟᱠᱟᱫ ᱛᱟᱵᱚᱱᱟ, ᱢᱚᱴᱟᱢᱩᱴᱤ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱪᱪᱷᱟ, ᱫᱚᱢᱮ ᱠᱩᱣᱟᱹᱥᱟ ᱠᱟᱫᱟᱭ, ᱧᱮᱞ ᱫᱟᱲᱮᱭᱟᱜ ᱠᱟᱱᱟ ᱯᱮ, ᱧᱩᱛ ᱜᱮ ᱧᱮᱞᱚᱜ ᱠᱟᱱᱟ᱾ ᱟᱨ ᱱᱚᱜᱼᱚᱭ ᱵᱤᱨ ᱞᱮ ᱦᱮᱡ ᱟᱠᱟᱱᱟ, ᱵᱤᱨ ᱛᱮ᱾ ᱟᱨ ᱱᱚᱜᱼᱚᱭ ᱵᱟᱦᱟ ᱛᱤᱭᱳᱜ ᱫᱮᱡᱚᱜ ᱠᱟᱱ ᱛᱟᱞᱮᱭᱟ ᱵᱟᱹᱵᱩ ᱜᱤᱫᱽᱨᱟᱹ᱾ ᱟᱨ ᱚᱱᱮ ᱵᱮᱜᱽ ᱟᱛᱮᱫ ᱟᱨᱠᱤ, ᱚᱱᱮ ᱥᱟᱨᱡᱚᱢ ᱵᱟᱦᱟ, ᱚᱱᱮ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱵᱤᱨ ᱞᱮ ᱦᱮᱡ ᱟᱠᱟᱱᱟ ᱟᱨᱠᱤ᱾ ᱟᱨ ᱥᱟᱨᱡᱚᱢ ᱵᱟᱦᱟ ᱢᱟᱞᱮ ᱧᱟᱢ ᱠᱮᱫᱟ, ᱟᱨᱚ ᱢᱟᱛᱠᱚᱢ ᱵᱟᱦᱟ ᱚᱠᱟ ᱞᱮ ᱧᱟᱢᱟ? ᱢᱟᱛᱠᱚᱢ ᱵᱟᱦᱟ ᱟᱨᱚ ᱯᱟᱸᱡᱟ ᱦᱩᱭᱩᱜ ᱛᱟᱞᱮᱭᱟ ᱦᱟᱸᱜ᱾ ᱟᱨ ᱚᱠᱟ ᱥᱮᱫ ᱞᱮ ᱧᱟᱢᱟ ᱦᱟᱸᱜ, ᱢᱟᱛᱠᱚᱢ ᱵᱟᱦᱟ ᱦᱚᱸ ᱯᱟᱸᱡᱟ ᱦᱩᱭᱩᱜᱼᱟ, ᱚᱠᱟ ᱠᱚᱨᱮ ᱵᱟᱦᱟ ᱟᱠᱟᱱᱟ᱾ ᱱᱚᱜᱼᱚᱭ ᱛᱟᱨᱟ, ᱱᱚᱜᱼᱚ ᱱᱚᱝᱠᱟ ᱵᱟᱦᱟ ᱟᱠᱟᱱᱟ ᱥᱟᱨᱡᱚᱢ ᱠᱚ᱾ ᱥᱟᱨᱡᱚᱢ ᱵᱟᱦᱟ ᱡᱟᱦᱟᱸᱭ ᱠᱚ ᱵᱟᱯᱮ ᱧᱮᱞ ᱟᱠᱟᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱚᱜᱼᱚᱭ ᱛᱟᱨᱟ ᱯᱩᱸᱰ ᱯᱩᱸᱰ ᱵᱟᱦᱟ ᱟᱠᱟᱱᱟ᱾ ᱩᱱᱟᱹᱜ ᱪᱮᱦᱨᱟ ᱵᱟᱭ ᱴᱷᱤᱠᱟᱹᱜ ᱠᱟᱱᱟ, ᱧᱩᱛ ᱠᱟᱫᱟᱭ ᱥᱮ᱾ ᱟᱨ ᱵᱟᱭ ᱧᱩᱛ ᱞᱮᱠᱷᱟᱱ, ᱥᱤᱛᱩᱝ ᱞᱮᱠᱷᱟᱱ ᱡᱟᱭᱦᱳᱠ ᱴᱷᱤᱠᱟᱹ ᱠᱚᱜᱼᱟ᱾ ᱟᱨ ᱛᱮᱦᱮᱧ ᱫᱚ ᱡᱟᱹᱱᱤᱡ ᱠᱷᱟᱱ ᱟᱹᱰᱤ ᱦᱚᱲ ᱜᱮᱠᱚ ᱵᱟᱦᱟᱜ ᱠᱟᱱ ᱜᱮᱭᱟ᱾ ᱦᱟᱱᱠᱤᱱ ᱱᱚᱛᱮ ᱨᱮ ᱵᱟᱨ ᱦᱚᱲ ᱠᱤᱱ ᱦᱮᱡ ᱟᱠᱟᱱᱟ, ᱩᱱᱠᱤᱱ ᱦᱚᱸ ᱵᱟᱦᱟ ᱛᱤᱭᱳᱜ ᱠᱤᱱ ᱪᱟᱞᱟᱜ ᱠᱟᱱᱟ᱾ ᱟᱨ ᱡᱟᱭᱜᱟᱴᱟᱜ ᱮᱛᱚ ᱧᱩᱛ ᱥᱮ ᱵᱚᱛᱚᱨ ᱜᱮ ᱵᱩᱡᱷᱟᱹᱜ ᱠᱟᱱᱟ ᱟᱨᱠᱤ᱾ ᱱᱚᱣᱟ ᱯᱮ ᱧᱮᱞ ᱫᱟᱲᱮᱭᱟᱜ ᱠᱟᱱᱟ᱾ ᱴᱷᱤᱠ ᱜᱮᱭᱟ, ᱛᱤᱭᱳᱜ ᱞᱮᱜᱮ ᱵᱚᱱ᱾ ᱚᱱᱠᱟ ᱠᱟᱛᱮ ᱜᱮ ᱛᱤᱭᱳᱜ ᱦᱩᱭᱩᱜᱼᱟ, ᱟᱫᱚ ᱪᱮᱫ ᱮᱢ ᱪᱤᱠᱟᱹᱭᱟ? ᱛᱤᱭᱳᱜ ᱢᱟ ᱦᱩᱭᱩᱜ ᱜᱮᱭᱟ᱾ ᱩᱱᱤ ᱵᱟᱹᱵᱩ ᱜᱤᱫᱽᱨᱟᱹ ᱫᱮᱡ ᱟᱠᱟᱱ ᱛᱟᱞᱮᱭᱟ, ᱵᱟᱦᱟᱭ ᱛᱤᱭᱳᱜᱮᱫ ᱛᱟᱞᱮᱭᱟ᱾ ᱟᱨ ᱵᱟᱦᱟ, ᱥᱟᱨᱡᱚᱢ ᱵᱟᱦᱟ ᱞᱮ ᱛᱤᱭᱳᱜ ᱞᱮᱠᱷᱟᱱ ᱟᱨᱚ ᱢᱟᱛᱠᱚᱢ ᱵᱟᱦᱟ ᱞᱮ ᱯᱟᱸᱡᱟᱭᱟ᱾ ᱤᱧ ᱯᱟᱨᱮ ᱵᱟᱦᱟ ᱫᱟᱨᱮᱧ ᱫᱮᱡᱚᱜ ᱠᱟᱱᱟ᱾ ᱫᱟᱨᱮᱧ ᱫᱮᱡ ᱞᱮᱱ ᱜᱮ, ᱵᱟᱦᱟ ᱛᱤᱭᱳᱜ ᱦᱩᱭᱩᱜᱼᱟ ᱟᱨᱠᱤ᱾ ᱴᱷᱤᱠ ᱜᱮᱭᱟ, ᱥᱟᱨᱡᱚᱢ ᱵᱟᱦᱟ ᱢᱟᱞᱮ ᱛᱤᱭᱳᱜ ᱠᱮᱫᱟ᱾ ᱟᱨ ᱱᱤᱛᱚᱜ ᱫᱚ ᱢᱟᱛᱠᱚᱢ ᱵᱟᱦᱟ ᱛᱤᱭᱳᱜ ᱦᱩᱭᱩᱜᱼᱟ᱾ ᱟᱨ ᱢᱟᱛᱠᱚᱢ ᱵᱟᱦᱟ ᱚᱠᱟ ᱠᱚᱨᱮ ᱧᱟᱢᱚᱜ ᱠᱟᱱᱟ ᱧᱮᱞ ᱦᱩᱭᱩᱜᱼᱟ᱾ ᱟᱨ ᱦᱚᱸᱜᱼᱚᱭ ᱫᱟᱨᱮᱧ ᱫᱮᱡ ᱞᱮᱱᱟ, ᱧᱮᱞ ᱫᱟᱲᱮᱭᱟᱜ ᱠᱟᱱᱟ ᱯᱮ, ᱵᱟᱦᱟ ᱛᱤᱭᱳᱜ ᱦᱩᱭᱱᱟ᱾ ᱟᱨ ᱱᱤᱛᱚᱜ ᱫᱚ ᱢᱟᱛᱠᱚᱢ ᱵᱟᱦᱟ ᱞᱮ ᱛᱤᱭᱳᱜᱟ᱾ ᱟᱨ ᱢᱟᱛᱠᱚᱢ ᱵᱟᱦᱟ ᱞᱮ ᱯᱟᱸᱡᱟ ᱞᱟᱹᱜᱤᱫ ᱱᱤᱛᱚᱜ ᱫᱚ᱾ ᱪᱚᱞᱚ ᱢᱟᱛᱠᱚᱢ ᱵᱟᱦᱟ ᱵᱚᱱ ᱧᱮᱞᱟ ᱚᱠᱟ ᱥᱮᱫ ᱨᱮ ᱢᱮᱱᱟᱜᱼᱟ᱾ ᱢᱟᱛᱠᱚᱢ ᱫᱟᱨᱮ ᱟᱨᱠᱤ, ᱡᱚᱛᱚ ᱵᱟᱦᱟ ᱢᱟᱛᱠᱚᱢ ᱫᱟᱨᱮ ᱨᱮᱢᱟ ᱟᱹᱣᱨᱤ ᱵᱟᱦᱟᱜᱼᱟ ᱥᱮ᱾ ᱟᱨ ᱱᱚᱜᱼᱚᱭ ᱵᱟᱦᱟ ᱞᱮ ᱛᱤᱭᱳᱜ ᱠᱮᱫᱟ᱾ ᱛᱤᱱᱟᱹᱜ ᱜᱟᱱ ᱵᱟᱦᱟ ᱦᱩᱭᱮᱱ ᱛᱟᱞᱮᱭᱟ? ᱛᱤᱱᱟᱹᱜ ᱜᱟᱱ ᱦᱩᱭᱮᱱ ᱛᱟᱵᱚᱱᱟ? ᱚᱱᱮ ᱦᱚᱸᱜᱼᱚᱭ ᱡᱷᱚᱞᱟ ᱨᱮᱞᱮ ᱫᱚᱦᱚ ᱠᱟᱫᱟ ᱟᱨᱠᱤ᱾ ᱥᱟᱨᱡᱚᱢ ᱵᱟᱦᱟ ᱡᱟᱦᱟᱸᱭ ᱠᱚ ᱵᱟᱯᱮ ᱧᱮᱞ ᱠᱟᱜ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱛᱚ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ᱾ ᱛᱚ ᱢᱟᱛᱠᱚᱢ ᱵᱟᱦᱟ ᱞᱮ ᱯᱟᱸᱡᱟ ᱞᱮᱜᱮ, ᱧᱟᱢᱟᱵᱚᱱ ᱟᱨᱠᱤ᱾ ᱥᱮᱛᱟᱜ ᱯᱟᱭᱟᱨ ᱨᱮ ᱦᱮᱡ ᱠᱟᱱᱟ ᱥᱮ, ᱟᱹᱰᱤ ᱡᱩᱛ ᱵᱩᱡᱷᱟᱹᱜ ᱠᱟᱱᱟ᱾ ᱟᱨ ᱱᱚᱜᱼᱚᱭ ᱨᱮᱞ ᱞᱟᱭᱤᱱ ᱞᱮ ᱯᱟᱨᱚᱢ ᱮᱫᱟ ᱟᱨ ᱜᱟᱹᱰᱤ ᱦᱤᱡᱩᱜ ᱠᱟᱱᱟ ᱚᱱᱛᱮ ᱥᱮᱫ, ᱥᱟᱰᱮ ᱠᱟᱱᱟ, ᱟᱸᱡᱚᱢᱚᱜ ᱠᱟᱱᱟ᱾ ᱦᱮᱸ, ᱱᱚᱣᱟ ᱫᱚ ᱱᱟᱣᱟ ᱞᱟᱭᱤᱱ ᱠᱚ ᱵᱮᱱᱟᱣ ᱠᱮᱫᱟ᱾ ᱱᱚᱣᱟᱴᱟᱜ ᱫᱚ ᱜᱟᱹᱰᱤ ᱫᱚ ᱟᱹᱣᱨᱤ ᱠᱚ ᱟᱲᱟᱜᱟ᱾ ᱱᱚᱣᱟ ᱫᱚ ᱴᱨᱟᱠᱴᱟᱨ ᱠᱚ ᱪᱟᱹᱞᱩ ᱠᱟᱫᱟ ᱜᱟᱹᱰᱤ ᱪᱮᱛᱟᱱ, ᱤᱭᱟᱹ ᱪᱮᱛᱟᱱ ᱛᱮ, ᱨᱮᱞ ᱪᱮᱛᱟᱱ᱾ ᱢᱟᱱᱮ ᱤᱭᱟᱹ ᱨᱮ ᱞᱟᱭᱤᱱ ᱠᱚ ᱞᱟᱜᱟᱣ ᱠᱟᱜ ᱥᱮ ᱚᱱᱠᱟᱱᱟᱜ ᱤᱭᱟᱹ ᱪᱟᱠᱟ, ᱞᱟᱭᱤᱱ ᱪᱟᱠᱟ ᱞᱮᱠᱟᱱᱟᱜ᱾ ᱟᱨ ᱱᱤᱛᱚᱜ ᱠᱩᱣᱟᱹᱥᱟ ᱠᱟᱫᱟ ᱛᱮᱦᱮᱧ, ᱧᱩᱛ ᱜᱮ ᱧᱮᱞᱚᱜ ᱠᱟᱱᱟ᱾ ᱛᱤᱨᱮ ᱡᱮ ᱠᱚ, ᱦᱮᱸ? ᱜᱟᱱ ᱫᱚ ᱜᱟᱱᱚᱜᱼᱟ ᱥᱮ ᱵᱟᱝ ᱜᱟᱱᱚᱜᱼᱟ, ᱚᱱᱟ ᱜᱮᱛᱚᱭᱟ᱾ ᱦᱳᱭ, ᱦᱟᱱᱠᱟ ᱛᱮᱵᱚ ᱪᱟᱞᱟᱜ ᱪᱚ᱾ ᱦᱮᱸ᱾ ᱢᱟᱛᱠᱚᱢ ᱵᱟᱦᱟ ᱯᱟᱸᱡᱟ ᱞᱮ ᱪᱟᱞᱟᱜ ᱠᱟᱱᱟ, ᱟᱫᱚ ᱵᱤᱨ ᱠᱷᱚᱱᱟᱜ ᱞᱮ ᱨᱩᱣᱟᱹᱲ ᱠᱟᱱᱟ ᱟᱨᱠᱤ᱾ ᱟᱨ ᱢᱟᱛᱠᱚᱢ ᱫᱟᱨᱮ ᱞᱮ ᱯᱟᱸᱡᱟᱭᱮᱫᱼᱟ᱾ ᱢᱟᱛᱠᱚᱢ ᱫᱟᱨᱮ, ᱡᱚᱛᱚ ᱢᱟᱛᱠᱚᱢ ᱫᱟᱨᱮ ᱨᱮᱫᱚ ᱵᱟᱝ ᱵᱟᱦᱟ ᱟᱠᱟᱱᱟ ᱥᱮ᱾ ᱟᱨ ᱡᱟᱦᱟᱸ ᱞᱮᱠᱟ ᱯᱟᱸᱡᱟ ᱧᱟᱢ ᱦᱩᱭᱩᱜ ᱠᱷᱟᱱ ᱦᱟᱸᱜ, ᱧᱮᱞ ᱦᱩᱭᱩᱜ ᱠᱟᱱᱟ, ᱯᱟᱸᱡᱟ ᱞᱮ ᱪᱷᱩᱴᱟᱹᱣ ᱠᱟᱱᱟ᱾ ᱟᱨ ᱧᱟᱢ ᱢᱟ ᱦᱩᱭᱩᱜ ᱜᱮ ᱛᱟᱵᱚᱱᱟ, ᱟᱨ ᱵᱟᱝ ᱧᱟᱢ ᱞᱮᱠᱷᱟᱱ ᱢᱟ ᱵᱟᱝ ᱜᱟᱱᱚᱜᱼᱟ᱾ ᱟᱨ ᱵᱟᱦᱟ ᱨᱮᱢᱟ ᱞᱟᱜᱟᱜ ᱜᱮᱭᱟ ᱢᱟᱛᱠᱚᱢ ᱵᱟᱦᱟ ᱠᱚ, ᱥᱟᱨᱡᱚᱢ ᱵᱟᱦᱟ ᱠᱚ, ᱱᱚᱣᱟ ᱠᱚᱢᱟ ᱧᱟᱢ ᱜᱮ ᱦᱩᱭᱩᱜᱼᱟ᱾ ᱡᱟᱭᱦᱳᱠ, ᱱᱤᱛᱚᱜ ᱠᱟᱹᱴᱤᱡ ᱥᱤᱛᱩᱝ ᱧᱚᱜ ᱫᱟᱭ, ᱯᱚᱨᱤᱥᱠᱟᱨ ᱧᱚᱜ ᱵᱩᱡᱷᱟᱹᱜ ᱠᱟᱱᱟ᱾ ᱵᱟᱹᱭ ᱵᱟᱹᱭ ᱛᱮ ᱥᱤᱛᱩᱝ ᱫᱟᱭ, ᱚᱱᱟ ᱧᱮᱞ ᱫᱟᱲᱮᱭᱟᱜ ᱠᱟᱱᱟ ᱠᱩᱣᱟᱹᱥᱟ, ᱮᱛᱚ ᱠᱩᱣᱟᱹᱥᱟ ᱞᱮᱫᱟ᱾ ᱟᱨ ᱱᱤᱛᱚᱜ ᱫᱚ ᱵᱮᱲᱟ ᱨᱟᱠᱟᱵ ᱠᱟᱱᱟ ᱵᱟᱹᱭ ᱵᱟᱹᱭ ᱛᱮ᱾ ᱠᱩᱣᱟᱹᱥᱟ ᱨᱮ ᱧᱩᱛ ᱜᱮ ᱧᱮᱞᱚᱜ ᱠᱟᱱ ᱛᱟᱦᱮᱸᱫ᱾ ᱴᱷᱤᱠ ᱜᱮᱭᱟ, ᱪᱚᱞᱚ ᱵᱟᱦᱟ ᱵᱚᱱ ᱧᱮᱞᱟ, ᱧᱟᱢ ᱞᱮᱜᱮ ᱵᱚᱱ᱾ ᱱᱚᱜᱼᱚᱭ ᱯᱟᱸᱡᱟ ᱯᱟᱸᱡᱟ ᱛᱮ ᱢᱟᱛᱠᱚᱢ ᱵᱟᱦᱟ ᱧᱟᱢ ᱫᱚᱞᱮ ᱧᱟᱢ ᱟᱠᱟᱫᱟ, ᱟᱨ ᱢᱟᱛᱠᱚᱢ ᱫᱟᱨᱮ ᱞᱮ ᱧᱟᱢ ᱟᱠᱟᱫᱟ, ᱟᱨ ᱧᱟᱢ ᱢᱟᱞᱮ ᱧᱟᱢ ᱟᱠᱟᱫᱟ, ᱟᱨ ᱱᱚᱜᱼᱚ ᱱᱚᱝᱠᱟ ᱠᱚ ᱮᱴᱮᱫ ᱟᱠᱟᱫᱟ ᱟᱨᱠᱤ, ᱱᱮᱴ ᱠᱚ ᱞᱟᱜᱟᱣ ᱟᱠᱟᱫᱟ᱾ ᱟᱫᱚ ᱱᱚᱣᱟ ᱫᱚ ᱦᱚᱭᱛᱳ ᱦᱚᱲᱟᱜ ᱠᱟᱱᱟ ᱟᱨᱠᱤ, ᱵᱤᱨ ᱨᱮᱭᱟᱜ ᱫᱚ ᱵᱟᱝ ᱠᱟᱱᱟ, ᱟᱹᱛᱩ ᱫᱷᱟᱨᱮ ᱨᱮᱭᱟᱜ ᱠᱟᱱᱟ᱾ ᱟᱫᱚ ᱚᱱᱮ ᱚᱱᱠᱟ ᱯᱟᱨᱚᱢ ᱠᱟᱛᱮᱫ ᱟᱫᱚ ᱛᱤᱭᱳᱜ ᱢᱟ ᱦᱩᱭᱩᱜ ᱜᱮᱭᱟ᱾ ᱟᱨ ᱴᱷᱤᱠ ᱜᱮᱭᱟ, ᱵᱟᱦᱟ ᱞᱟᱹᱜᱤᱫ ᱠᱟᱹᱡ ᱛᱟᱞᱟᱝ ᱞᱮ ᱛᱤᱭᱳᱜᱟ ᱟᱞᱮ ᱢᱟ, ᱟᱨ ᱵᱮᱥᱤ ᱢᱟ ᱵᱟᱝᱟ, ᱦᱚᱭᱛᱳ ᱪᱮᱫ ᱦᱚᱸ ᱞᱟᱹᱭ ᱫᱚ ᱵᱟᱠᱚ ᱞᱟᱹᱭᱟ ᱦᱟᱸᱜ᱾ ᱟᱨ ᱚᱱᱮ ᱧᱮᱞ ᱫᱟᱲᱮᱭᱟᱜ ᱠᱟᱱᱟ ᱯᱮ ᱢᱟᱛᱠᱚᱢ ᱫᱟᱨᱮ, ᱟᱨ ᱡᱟᱦᱟᱸᱭ ᱠᱚ ᱢᱟᱛᱠᱚᱢ ᱫᱟᱨᱮ ᱵᱟᱯᱮ ᱧᱮᱞ ᱟᱠᱟᱫ ᱛᱟᱵᱚᱱᱟ, ᱠᱚᱢᱮᱱᱴ ᱠᱟᱛᱮ ᱧᱮᱞ ᱛᱟᱵᱚᱱ ᱯᱮ᱾ ᱟᱨ ᱵᱟᱦᱟ ᱡᱩᱫᱤ ᱵᱟᱯᱮ ᱧᱮᱞ ᱟᱠᱟᱫᱟ, ᱚᱱᱟ ᱦᱚᱸ ᱦᱟᱸᱜ ᱞᱟᱹᱭ ᱛᱟᱵᱚᱱ ᱯᱮ᱾ ᱟᱨ ᱡᱟᱦᱟᱸᱭ ᱠᱚᱯᱮ ᱧᱮᱞ ᱟᱠᱟᱫ ᱛᱟᱵᱚᱱᱟ, ᱩᱱᱠᱩ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱩᱱᱠᱩ ᱫᱚ ᱱᱚᱣᱟ ᱜᱮ ᱞᱟᱹᱭ ᱟᱨᱠᱤ, ᱥᱟᱵᱥᱠᱨᱟᱭᱤᱵᱽ ᱛᱟᱵᱚᱱ ᱯᱮ᱾ ᱟᱨ ᱡᱟᱦᱟᱸ ᱠᱚ ᱵᱷᱤᱰᱤᱭᱳ ᱠᱚᱯᱮ ᱠᱩᱥᱤᱭᱟᱜ ᱠᱟᱱ ᱛᱟᱵᱚᱱᱟ, ᱞᱟᱭᱤᱠ ᱫᱚ ᱵᱟᱝ ᱞᱟᱭᱤᱠ ᱠᱟᱛᱮ ᱟᱞᱚᱯᱮ ᱪᱟᱞᱟᱜ ᱛᱟᱵᱚᱱᱟ᱾ ᱚᱱᱟᱜᱮ ᱞᱟᱭᱤᱠ ᱞᱮᱠᱷᱟᱱ ᱯᱮ ᱟᱞᱮ ᱵᱩᱡᱷᱟᱹᱣ ᱟᱞᱮ ᱵᱟᱝ ᱵᱷᱤᱰᱤᱭᱳ ᱠᱚ ᱠᱩᱥᱤᱭᱟᱜ ᱠᱟᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱟᱦᱟ ᱠᱟᱱᱟ, ᱦᱟᱱᱮ ᱵᱟᱹᱵᱩ ᱜᱤᱫᱽᱨᱟᱹ ᱫᱮᱡᱚᱜ ᱠᱟᱱ ᱛᱟᱞᱮᱭᱟ ᱟᱨᱠᱤ᱾ ᱛᱤᱭᱳᱜᱟᱞᱮ, ᱪᱚᱞᱚ᱾ ᱴᱷᱤᱠ ᱜᱮᱭᱟ, ᱛᱤᱭᱳᱜ ᱞᱮᱜᱮ ᱵᱚᱱ᱾ ᱥᱮᱛᱟᱜ ᱨᱮ ᱡᱟᱹᱯᱤᱫ ᱠᱷᱚᱱ ᱞᱮ ᱵᱮᱨᱮᱫ ᱠᱟᱱᱟ ᱟᱨ ᱞᱮ ᱦᱮᱡ ᱟᱠᱟᱱᱟ᱾ ᱟᱨ ᱵᱟᱦᱟ ᱢᱚᱴᱟᱢᱩᱴᱤ ᱱᱚᱜᱼᱚᱭ ᱢᱟᱛᱠᱚᱢ ᱫᱟᱨᱮ ᱢᱟᱞᱮ ᱧᱟᱢ ᱠᱮᱫ ᱜᱮᱭᱟ, ᱟᱨ ᱛᱤᱭᱳᱜ ᱯᱩᱨᱟᱹᱣ ᱠᱟᱜ ᱞᱮᱠᱟ ᱜᱮᱞᱮ᱾ ᱟᱫᱚ ᱱᱤᱛᱚᱜ ᱫᱚ ᱵᱟᱹᱭ ᱵᱟᱹᱭ ᱛᱮ ᱚᱲᱟᱜ ᱪᱟᱞᱟᱜ ᱦᱩᱭᱩᱜᱼᱟ᱾ ᱚᱲᱟᱜ ᱪᱟᱞᱟᱣ ᱠᱟᱛᱮ ᱛᱩᱯᱩ ᱵᱟᱲᱟ ᱠᱟᱛᱮ ᱵᱚᱸᱜᱟ ᱵᱩᱨᱩ ᱥᱮᱫ ᱪᱟᱞᱟᱜ ᱦᱩᱭᱩᱜᱼᱟ ᱟᱨᱠᱤ, ᱡᱟᱦᱮᱨ ᱥᱮᱫ᱾ ᱟᱨ ᱮᱱᱟᱱ ᱨᱮᱞᱮ ᱛᱤᱭᱳᱜ ᱠᱮᱫ ᱥᱟᱨᱡᱚᱢ ᱵᱟᱦᱟ ᱢᱟ, ᱟᱨ ᱱᱚᱜᱼᱚᱭ ᱢᱟᱛᱠᱚᱢ ᱵᱟᱦᱟ ᱞᱮ ᱛᱤᱭᱳᱜ, ᱟᱫᱚ ᱚᱲᱟᱜ ᱥᱮᱫ ᱪᱟᱞᱟᱜ ᱦᱩᱭᱩᱜᱼᱟ ᱵᱟᱹᱭ ᱵᱟᱹᱭ ᱛᱮ ᱟᱨᱠᱤ᱾ ᱟᱨ ᱚᱲᱟᱜ ᱨᱮ ᱪᱟᱞᱟᱣ ᱠᱟᱛᱮ ᱛᱩᱯᱩ ᱵᱟᱲᱟ ᱠᱟᱛᱮ ᱟᱨᱚ ᱡᱟᱦᱮᱨ ᱥᱮᱫ ᱪᱟᱞᱟᱜ ᱦᱩᱭᱩᱜᱼᱟ᱾